ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱛᱮᱦᱮᱧ ᱫᱚ ᱟᱵᱚ ᱵᱚᱱ ᱜᱟᱞᱚᱪᱟ ᱡᱮ ᱟᱵᱚᱣᱟᱜ ᱯᱩᱱ ᱨᱮᱱᱟᱜ ᱯᱚᱲᱦᱚᱱ ᱥᱮ 4 ᱪᱮᱯᱴᱟᱨ ᱨᱮᱱᱟᱜ ᱢᱤᱫᱴᱟᱝ ᱠᱩᱠᱞᱤ ᱪᱮᱛᱟᱱ ᱨᱮ᱾ ᱠᱩᱠᱞᱤ ᱫᱚ ᱦᱩᱭᱩᱜ ᱠᱟᱱᱟ ᱡᱮ ᱮ ᱵᱚᱪᱚᱱ ᱨᱮᱱᱟᱜ ᱟᱵᱚᱨᱛᱚᱱ ᱟᱫᱚ ᱥᱚᱢᱵᱷᱚᱵ ᱠᱟᱱᱟ ᱥᱮ ᱵᱟᱝ? ᱢᱮᱱᱠᱷᱟᱱ ᱟᱵᱚ ᱡᱚᱠᱷᱚᱱ ᱟᱵᱚᱨᱛᱚᱱ ᱵᱚᱱ ᱠᱚᱨᱟᱣ ᱞᱮᱫ ᱛᱟᱦᱮᱱᱟ, ᱩᱱ ᱥᱚᱢᱚᱭ ᱧᱮᱞ ᱞᱮᱱᱟ ᱡᱮ ᱮ ᱵᱚᱪᱚᱱ ᱨᱮᱱᱟᱜ ᱟᱵᱚᱨᱛᱚᱱ ᱟᱵᱚ ᱟᱭ ᱵᱚᱪᱚᱱ ᱨᱮᱵᱚᱱ ᱠᱚᱨᱟᱣ ᱞᱮᱫ ᱛᱟᱦᱮᱱᱟ᱾ ᱢᱮᱱᱠᱷᱟᱱ ᱮ ᱵᱚᱪᱚᱱ ᱨᱮᱱᱟᱜ ᱟᱵᱚᱨᱛᱚᱱ ᱡᱚᱠᱷᱚᱱ ᱟᱭ ᱵᱚᱪᱚᱱ ᱠᱚᱨᱟᱣ ᱦᱩᱭᱩᱜ ᱠᱟᱱᱟ, ᱩᱱ ᱫᱚ ᱚᱱᱟ ᱫᱚ ᱟᱵᱚᱨᱛᱚᱱ ᱫᱚ ᱦᱮᱸ ᱠᱟᱱᱟ, ᱢᱮᱱᱠᱷᱟᱱ ᱟᱵᱚᱨᱛᱚᱱ ᱨᱮᱱᱟᱜ ᱟᱨ ᱡᱟᱦᱟᱸ ᱵᱟᱨᱭᱟ ᱦᱟᱹᱴᱤᱧ ᱢᱮᱱᱟᱜᱼᱟ, ᱥᱚᱨᱚᱞ ᱟᱵᱚᱨᱛᱚᱱ ᱟᱨ ᱚᱥᱚᱨᱚᱞ ᱟᱵᱚᱨᱛᱚᱱ, ᱚᱱᱟ ᱠᱷᱟᱹᱛᱤᱨ ᱮ ᱵᱚᱪᱚᱱ ᱫᱚ ᱥᱚᱨᱚᱞ ᱟᱵᱚᱨᱛᱚᱱ ᱠᱚᱨᱟᱣ ᱦᱩᱭᱩᱜᱼᱟ᱾ ᱛᱟᱦᱞᱮ ᱮ ᱵᱚᱪᱚᱱ ᱨᱮᱱᱟᱜ ᱫᱚ ᱥᱚᱨᱚᱞ ᱟᱵᱚᱨᱛᱚᱱ ᱥᱚᱢᱵᱷᱚᱵ᱾ ᱛᱚ ᱪᱮᱫ ᱪᱮᱫ ᱚᱠᱛᱚ ᱨᱮ ᱚᱱᱟ ᱮ ᱵᱚᱪᱚᱱ ᱨᱮᱱᱟᱜ ᱟᱵᱚᱨᱛᱚᱱ ᱥᱚᱢᱵᱷᱚᱵ ᱠᱟᱱᱟ? 1 ᱱᱟᱢᱵᱟᱨ ᱡᱩᱫᱤ ᱧᱮᱞ ᱦᱩᱭᱩᱜᱼᱟ ᱡᱮ ᱩᱫᱽᱫᱮᱥᱥᱚ ᱟᱨ ᱵᱤᱫᱷᱮᱭᱚ ᱡᱩᱫᱤ ᱵᱤᱥᱤᱥᱴᱚ ᱧᱩᱱᱩᱢ ᱯᱟᱹᱨᱤᱥ ᱟᱹᱲᱟᱹ ᱛᱟᱦᱮᱱᱟ, ᱛᱟᱦᱞᱮ ᱠᱷᱟᱱ ᱚᱱᱟ ᱟᱹᱭᱟᱹᱛ ᱫᱚ ᱮ ᱵᱚᱪᱚᱱ ᱠᱷᱚᱱ ᱮ ᱵᱚᱪᱚᱱ ᱨᱮᱜᱮ ᱤᱫᱤ ᱦᱩᱭᱩᱜᱼᱟ᱾ ᱛᱟᱦᱞᱮ ᱩᱫᱽᱫᱮᱥᱥᱚ ᱟᱨ ᱵᱤᱫᱷᱮᱭᱚ ᱡᱩᱫᱤ ᱱᱤᱨᱫᱤᱥᱴᱚ ᱥᱮ ᱵᱤᱥᱤᱥᱴᱚ ᱢᱤᱫᱴᱟᱝ ᱧᱩᱱᱩᱢ ᱯᱟᱹᱨᱤᱥ ᱛᱟᱦᱮᱱᱟ, ᱛᱟᱦᱞᱮ ᱚᱱᱠᱟᱱᱟᱜ ᱫᱚ ᱟᱵᱚ ᱪᱮᱫ ᱮ ᱵᱚᱪᱚᱱ ᱠᱷᱚᱱᱟᱜ ᱮ ᱵᱚᱪᱚᱱ ᱨᱮᱜᱮ ᱵᱚᱱ ᱤᱫᱤᱭᱟ᱾ ᱛᱟᱦᱞᱮ ᱚᱱᱠᱟᱱᱟᱜ ᱢᱤᱫᱴᱟᱝ ᱫᱟᱹᱭᱠᱟᱹ ᱵᱚᱱ ᱧᱮᱞ ᱞᱮᱜᱮ᱾ ᱡᱮ ᱥᱟᱜᱮᱱ ᱵᱟᱹᱵᱩᱣᱟᱜ ᱥᱚᱦᱚᱨ ᱦᱩᱭᱩᱜ ᱠᱟᱱᱟ ᱠᱳᱞᱠᱟᱛᱟ᱾ ᱛᱟᱦᱞᱮ ᱟᱵᱚ ᱟᱹᱭᱟᱹᱛ ᱢᱮᱱᱟᱜᱼᱟ ᱪᱮᱫ? ᱡᱮ ᱥᱟᱜᱮᱱ ᱵᱟᱹᱵᱩᱣᱟᱜ ᱥᱚᱦᱚᱨ ᱦᱩᱭᱩᱜ ᱠᱟᱱᱟ ᱠᱳᱞᱠᱟᱛᱟ᱾ ᱱᱚᱣᱟ ᱡᱟᱦᱟᱸ ᱟᱹᱭᱟᱹᱛ ᱟᱵᱚ ᱵᱚᱱ ᱧᱮᱞ ᱧᱟᱢ ᱮᱫᱟ, ᱱᱚᱣᱟ ᱫᱚ ᱮ ᱵᱚᱪᱚᱱ ᱨᱮ ᱢᱮᱱᱟᱜᱼᱟ᱾ ᱥᱟᱜᱮᱱ ᱵᱟᱹᱵᱩᱣᱟᱜ ᱥᱚᱦᱚᱨ ᱦᱩᱭᱩᱜ ᱠᱟᱱᱟ ᱠᱳᱞᱠᱟᱛᱟ, ᱮ ᱵᱚᱪᱚᱱ ᱨᱮ ᱢᱮᱱᱟᱜᱼᱟ᱾ ᱩᱫᱽᱫᱮᱥᱥᱚ ᱡᱩᱫᱤ ᱧᱮᱞ ᱦᱩᱭᱩᱜᱼᱟ, ᱪᱮᱫ ᱢᱮᱱᱟᱜᱼᱟ? ᱢᱤᱫᱴᱟᱝ ᱱᱤᱨᱫᱤᱥᱴᱚ ᱥᱮ ᱵᱤᱥᱤᱥᱴᱚ ᱧᱩᱱᱩᱢ ᱯᱟᱹᱨᱤᱥ᱾ ᱟᱨ ᱱᱚᱰᱮ ᱵᱤᱫᱷᱮᱭᱚ ᱧᱮᱞ ᱦᱩᱭᱩᱜᱼᱟ, ᱱᱚᱣᱟ ᱦᱚᱸ ᱪᱮᱫ ᱢᱮᱱᱟᱜ ᱠᱟᱱᱟ? ᱢᱤᱫᱴᱟᱝ ᱧᱩᱱᱩᱢ ᱯᱟᱹᱨᱤᱥ, ᱠᱳᱞᱠᱟᱛᱟ, ᱧᱩᱛᱩᱢ ᱵᱩᱡᱷᱟᱹᱜ ᱠᱟᱱᱟ᱾ ᱛᱟᱦᱞᱮ ᱱᱚᱣᱟ ᱠᱤᱱ ᱫᱚ ᱵᱟᱱᱟᱨ ᱜᱮ ᱪᱮᱫ ᱧᱩᱱᱩᱢ ᱯᱟᱹᱨᱤᱥ ᱢᱮᱱᱟᱜ ᱠᱟᱫᱟ ᱮᱵᱚᱝ ᱱᱤᱨᱫᱤᱥᱴᱚ᱾ ᱱᱚᱜᱼᱚ ᱱᱚᱝᱠᱟᱱᱟᱜ ᱡᱩᱫᱤ ᱦᱩᱭᱩᱜᱼᱟ, ᱮᱸᱰᱮᱠᱷᱟᱱ ᱪᱮᱫ ᱪᱤᱠᱟᱹ ᱦᱩᱭᱩᱜᱼᱟ? ᱚᱱᱮ ᱚᱱᱟ ᱫᱚ ᱟᱵᱚ ᱮ ᱵᱚᱪᱚᱱ ᱨᱮᱵᱚᱱ ᱟᱹᱨᱩᱭᱟ, ᱢᱮᱱᱫᱚ ᱮ ᱵᱚᱪᱚᱱ ᱨᱮ ᱟᱵᱚᱨᱛᱚᱱ ᱵᱚᱱ ᱠᱚᱨᱟᱣᱟ᱾ ᱮ ᱵᱚᱪᱚᱱ ᱨᱮ ᱡᱚᱠᱷᱚᱱ ᱟᱵᱚᱨᱛᱚᱱ ᱠᱚᱨᱟᱣ ᱦᱩᱭᱩᱜᱼᱟ, ᱮᱸᱰᱮᱠᱷᱟᱱ ᱪᱮᱫ ᱦᱩᱭᱩᱜᱼᱟ? ᱟᱵᱚᱨᱛᱚᱱ ᱨᱮᱱᱟᱜ ᱟᱵᱚᱣᱟᱜ ᱟᱹᱨᱤ ᱢᱮᱱᱟᱜᱼᱟ ᱡᱮ ᱩᱫᱽᱫᱮᱥᱥᱚ ᱫᱚ ᱵᱤᱫᱷᱮᱭᱚ, ᱡᱩᱠᱛᱤ ᱟᱹᱛ ᱨᱮᱱᱟᱜ ᱩᱫᱽᱫᱮᱥᱥᱚ ᱥᱤᱫᱽᱫᱷᱟᱱᱛᱚ ᱨᱮ ᱵᱤᱫᱷᱮᱭᱚ, ᱡᱩᱠᱛᱤ ᱟᱹᱛ ᱨᱮᱱᱟᱜ ᱵᱤᱫᱷᱮᱭᱚ ᱥᱤᱫᱽᱫᱷᱟᱱᱛᱚ ᱨᱮ ᱩᱫᱽᱫᱮᱥᱥᱚ, ᱟᱨ ᱜᱩᱱ ᱢᱤᱫ ᱜᱮ ᱛᱟᱦᱮᱱᱟ᱾ ᱟᱨ ᱪᱮᱫ ᱪᱤᱠᱟᱹᱜᱼᱟ? ᱡᱮ ᱡᱩᱠᱛᱤ ᱟᱹᱛ ᱨᱮ ᱡᱟᱦᱟᱸ ᱯᱚᱫ ᱵᱮᱯᱚ ᱵᱟᱝ ᱠᱟᱱᱟ, ᱥᱤᱫᱽᱫᱷᱟᱱᱛᱚ ᱨᱮ ᱚᱱᱟ ᱯᱚᱫ ᱛᱤᱥ ᱦᱚᱸ ᱵᱟᱭ ᱵᱮᱯᱚ ᱫᱟᱲᱮᱭᱟᱜᱼᱟ᱾ ᱛᱟ ᱱᱚᱰᱮ ᱧᱮᱞ ᱞᱮᱠᱷᱟᱱ ᱪᱮᱫ ᱦᱩᱭᱩᱜᱼᱟ ᱛᱟᱦᱚᱞᱮ? ᱡᱮ ᱠᱳᱞᱠᱟᱛᱟ ᱦᱩᱭᱩᱜ ᱠᱟᱱᱟ, ᱠᱳᱞᱠᱟᱛᱟ ᱦᱩᱭᱩᱜ ᱠᱟᱱᱟ ᱥᱟᱜᱮᱱ ᱵᱟᱹᱵᱩᱣᱟᱜ ᱥᱚᱦᱚᱨ᱾ ᱪᱮᱫ ᱧᱟᱢ ᱮᱱᱟ? ᱱᱚᱣᱟ ᱦᱚᱸ ᱮ ᱵᱚᱪᱚᱱ ᱧᱟᱢ ᱟᱠᱟᱱᱟ᱾ ᱛᱟᱦᱞᱮ ᱟᱵᱚ ᱧᱮᱞ ᱡᱮ ᱮ ᱵᱚᱪᱚᱱ ᱨᱮᱱᱟᱜ ᱟᱵᱚᱨᱛᱚᱱ ᱱᱚᱰᱮ ᱮ ᱵᱚᱪᱚᱱ ᱜᱮ ᱠᱚᱨᱟᱣ ᱦᱩᱭ ᱠᱟᱱᱟ᱾ ᱢᱮᱱᱠᱷᱟᱱ ᱡᱚᱠᱷᱚᱱ ᱠᱚᱨᱟᱣ ᱦᱩᱭᱩᱜ ᱠᱟᱱᱟ, ᱠᱟᱛᱷᱟ ᱛᱟᱦᱮᱸ ᱠᱟᱱᱟ ᱢᱤᱫᱴᱟᱝ 4 ᱱᱟᱢᱵᱟᱨ ᱨᱮᱱᱟᱜ ᱡᱟᱦᱟᱸ ᱟᱹᱨᱤ, ᱡᱮ ᱡᱩᱠᱛᱤ ᱟᱹᱛ ᱨᱮ ᱡᱟᱦᱟᱸ ᱯᱚᱫ ᱵᱮᱯᱚ ᱵᱟᱝ ᱠᱟᱱᱟ, ᱥᱤᱫᱽᱫᱷᱟᱱᱛᱚ ᱨᱮ ᱚᱱᱟ ᱯᱚᱫ ᱛᱤᱥ ᱦᱚᱸ ᱵᱟᱭ ᱵᱮᱯᱚ ᱫᱟᱲᱮᱭᱟᱜᱼᱟ᱾ ᱢᱮᱱᱠᱷᱟᱱ ᱱᱚᱰᱮ ᱪᱮᱫ ᱧᱮᱞᱚᱜ ᱠᱟᱱᱟ? ᱡᱮ ᱥᱟᱜᱮᱱ ᱵᱟᱹᱵᱩ ᱩᱫᱽᱫᱮᱥᱥᱚ ᱨᱮ ᱛᱟᱦᱮᱸ ᱠᱟᱱᱟ᱾ ᱟᱵᱚ ᱵᱚᱱ ᱵᱟᱲᱟᱭᱟ ᱮ ᱵᱚᱪᱚᱱ ᱨᱮᱱᱟᱜ ᱩᱫᱽᱫᱮᱥᱥᱚ ᱜᱮ ᱵᱮᱯᱚ, ᱵᱤᱫᱷᱮᱭᱚ ᱫᱚ ᱵᱟᱝ᱾ ᱛᱟᱦᱞᱮ ᱱᱚᱰᱮ ᱥᱟᱜᱮᱱ ᱵᱟᱹᱵᱩ ᱩᱫᱽᱫᱮᱥᱥᱚ ᱯᱚᱫ ᱨᱮ ᱛᱟᱦᱮᱸ ᱠᱟᱱᱛᱮ ᱱᱚᱣᱟ ᱫᱚ ᱵᱮᱯᱚ ᱠᱟᱱᱟ᱾ ᱢᱮᱱᱠᱷᱟᱱ ᱠᱳᱞᱠᱟᱛᱟ, ᱱᱚᱣᱟ ᱫᱚ ᱵᱤᱫᱷᱮᱭᱚ ᱴᱷᱟᱶ ᱨᱮ ᱢᱮᱱᱟᱜ ᱠᱷᱟᱹᱛᱤᱨ ᱱᱚᱣᱟ ᱫᱚ ᱚᱵᱮᱯᱚ ᱢᱮᱱᱟᱜᱼᱟ᱾ ᱢᱮᱱᱠᱷᱟᱱ ᱡᱚᱠᱷᱚᱱ ᱱᱚᱣᱟ ᱟᱵᱚᱨᱛᱚᱱ ᱠᱚᱨᱟᱣ ᱦᱩᱭᱱᱟ ᱮ ᱵᱚᱪᱚᱱ ᱨᱮ, ᱛᱟᱦᱞᱮ ᱠᱳᱞᱠᱟᱛᱟ ᱫᱚ ᱚᱠᱟᱭᱮᱱᱟ? ᱠᱳᱞᱠᱟᱛᱟ ᱫᱚ ᱩᱫᱽᱫᱮᱥᱥᱚ ᱴᱷᱟᱶ ᱨᱮ ᱦᱮᱡ ᱟᱠᱟᱱᱟ᱾ ᱢᱮᱱᱠᱷᱟᱱ ᱱᱚᱰᱮ ᱫᱚ ᱚᱵᱮᱯᱚ ᱢᱮᱱᱟᱜᱼᱟ᱾ ᱢᱮᱱᱠᱷᱟᱱ ᱚᱱᱟ ᱡᱚᱠᱷᱚᱱ ᱜᱮ ᱩᱫᱽᱫᱮᱥᱥᱚ ᱨᱮ ᱦᱮᱡ ᱮᱱᱟ, ᱪᱤᱠᱟᱹᱭᱮᱱᱟ? ᱵᱮᱯᱚ ᱟᱠᱟᱱᱟ᱾ ᱛᱟᱦᱞᱮ ᱟᱵᱚᱣᱟᱜ ᱡᱟᱦᱟᱸ 4 ᱱᱟᱢᱵᱟᱨ ᱨᱮᱱᱟᱜ ᱟᱹᱨᱤ, ᱱᱚᱣᱟ ᱫᱚ ᱠᱤᱱᱛᱩ ᱵᱷᱟᱭᱳᱞᱮᱴ ᱟᱠᱟᱫᱟᱭ, ᱵᱟᱭ ᱢᱟᱱᱟᱣ ᱵᱟᱛᱟᱣ ᱠᱟᱫᱟ᱾ ᱢᱮᱱᱠᱷᱟᱱ ᱵᱟᱭ ᱢᱟᱱᱟᱣ ᱵᱟᱛᱟᱣ ᱟᱠᱟᱫ ᱨᱮᱦᱚᱸ, ᱡᱩᱫᱤ ᱢᱤᱫᱴᱟᱝ ᱡᱟᱹᱛ ᱵᱚᱪᱚᱱ ᱨᱮ ᱟᱹᱨᱩ ᱨᱮᱱᱟᱜ ᱟᱹᱨᱤ ᱧᱮᱞ ᱦᱩᱭᱩᱜᱼᱟ, ᱮᱸᱰᱮᱠᱷᱟᱱ ᱫᱚ ᱪᱮᱫ? ᱡᱩᱫᱤ ᱩᱫᱽᱫᱮᱥᱥᱚ ᱟᱨ ᱵᱤᱫᱷᱮᱭᱚ ᱵᱤᱥᱤᱥᱴᱚ ᱧᱩᱱᱩᱢ ᱯᱟᱹᱨᱤᱥ ᱦᱩᱭᱩᱜᱼᱟ, ᱛᱟᱦᱚᱞᱮ ᱠᱷᱟᱱ ᱠᱤᱱᱛᱩ ᱚᱱᱟ ᱫᱚ ᱮ ᱵᱚᱪᱚᱱ ᱪᱷᱟᱰᱟ ᱟᱨ ᱪᱮᱫ ᱦᱚᱸ ᱠᱚᱨᱟᱣ ᱵᱟᱝ ᱜᱟᱱᱚᱜᱼᱟ᱾ ᱛᱟᱦᱚᱞᱮ ᱚᱱᱟ ᱞᱮᱠᱟᱛᱮ ᱱᱚᱣᱟ ᱫᱚ ᱮ ᱵᱚᱪᱚᱱ ᱜᱮ ᱠᱚᱨᱟᱣ ᱦᱩᱭᱩᱜᱼᱟ᱾ ᱢᱮᱱᱠᱷᱟᱱ ᱱᱚᱰᱮ 4 ᱱᱟᱢᱵᱟᱨ ᱟᱹᱨᱤ ᱫᱚᱭ ᱵᱷᱟᱭᱳᱞᱮᱴᱟ, ᱮᱱᱛᱮ ᱨᱮᱦᱚᱸ ᱱᱚᱣᱟ ᱫᱚ ᱠᱤᱱᱛᱩ ᱪᱮᱫ ᱠᱟᱱᱟ? ᱢᱤᱫᱴᱟᱝ ᱥᱚᱨᱚᱞ ᱟᱵᱚᱨᱛᱚᱱ ᱠᱟᱱᱟ᱾ ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱵᱚᱱ ᱧᱮᱞᱟ, ᱢᱟᱱᱮ ᱯᱮ ᱞᱮᱠᱟᱱ ᱴᱷᱟᱶ ᱨᱮ ᱥᱮ ᱯᱮ ᱞᱮᱠᱟᱱ ᱟᱹᱭᱟᱹᱛ ᱨᱮ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱥᱚᱢᱵᱷᱚᱵ᱾ ᱛᱟᱦᱞᱮ ᱱᱚᱣᱟ ᱢᱤᱫᱴᱟᱝ ᱦᱩᱭᱱᱟ᱾ ᱫᱚᱥᱟᱨ ᱵᱚᱱ ᱧᱮᱞᱟ, ᱫᱚᱥᱟᱨ ᱨᱮ ᱦᱩᱭᱩᱜ ᱠᱟᱱᱟ ᱡᱮ ᱩᱫᱽᱫᱮᱥᱥᱚ ᱟᱨ ᱵᱤᱫᱷᱮᱭᱚ ᱡᱩᱫᱤ ᱫᱚᱦᱲᱟ ᱵᱮᱣᱦᱟᱨᱚᱜᱼᱟ᱾ ᱛᱟᱦᱞᱮ ᱩᱫᱽᱫᱮᱥᱥᱚ ᱟᱨ ᱵᱤᱫᱷᱮᱭᱚ ᱡᱩᱫᱤ ᱫᱚᱦᱲᱟ ᱵᱮᱣᱦᱟᱨᱚᱜᱼᱟ, ᱢᱟᱱᱮ ᱵᱟᱨ ᱫᱷᱟᱣ ᱠᱟᱛᱮ, ᱠᱟᱨᱚᱱ ᱢᱤᱫᱴᱟᱝ ᱡᱚᱠᱷᱚᱱ ᱟᱵᱚ ᱡᱩᱠᱛᱤ ᱟᱹᱭᱟᱹᱛ ᱠᱚ ᱮᱢᱟ ᱵᱚᱱ ᱠᱟᱱᱟ, ᱚᱱᱟ ᱠᱷᱚᱱ ᱡᱚᱠᱷᱚᱱ ᱟᱵᱚᱨᱛᱚᱱ ᱵᱚᱱ ᱠᱚᱨᱟᱣᱟ, ᱩᱱ ᱚᱱᱟ ᱠᱤᱱ ᱜᱮ ᱞᱟᱦᱟ ᱛᱟᱭᱚᱢᱚᱜᱼᱟ, ᱵᱮᱣᱦᱟᱨ ᱤᱱᱟᱹ ᱠᱤᱱ ᱜᱮ ᱛᱟᱦᱮᱱᱟ᱾ ᱛᱟᱦᱞᱮ ᱩᱫᱽᱫᱮᱥᱥᱚ ᱟᱨ ᱵᱤᱫᱷᱮᱭᱚ ᱡᱩᱫᱤ ᱵᱟᱱᱟᱨ ᱟᱨᱦᱚᱸ ᱫᱚᱦᱲᱟ ᱵᱮᱣᱦᱟᱨᱚᱜᱼᱟ, ᱛᱟᱦᱞᱮ ᱠᱷᱟᱱ ᱚᱱᱟ ᱫᱚ ᱟᱵᱚ ᱪᱮᱫ ᱵᱚᱱ ᱪᱤᱠᱟᱹᱭᱟ? ᱚᱱᱟ ᱫᱚ ᱮ ᱵᱚᱪᱚᱱ ᱨᱮᱜᱮ ᱵᱚᱱ ᱠᱚᱨᱟᱣᱟ᱾ ᱚᱱᱠᱟᱱ ᱠᱷᱮᱛᱨᱮ ᱨᱮᱦᱚᱸ ᱮ ᱵᱚᱪᱚᱱ ᱨᱮᱱᱟᱜ ᱟᱵᱚᱨᱛᱚᱱ, ᱥᱚᱨᱚᱞ ᱟᱵᱚᱨᱛᱚᱱ ᱫᱚ ᱮ ᱵᱚᱪᱚᱱ ᱜᱮ ᱦᱩᱭᱩᱜᱼᱟ᱾ ᱛᱟᱦᱞᱮ ᱚᱱᱠᱟᱱᱟᱜ ᱢᱤᱫᱴᱟᱝ ᱟᱵᱚ ᱫᱟᱹᱭᱠᱟᱹ ᱵᱚᱱ ᱧᱮᱞ ᱞᱮᱜᱮ᱾ ᱟᱨ ᱫᱚᱥᱟᱨ ᱨᱮᱱᱟᱜ ᱦᱩᱭᱩᱜ ᱠᱟᱱᱟ, ᱥᱟᱱᱟᱢ ᱯᱩᱥᱤ ᱠᱚ ᱦᱩᱭᱩᱜ ᱠᱟᱱᱟ ᱢᱟᱨᱡᱟᱨ᱾ ᱱᱚᱣᱟ ᱫᱚ ᱟᱵᱚᱣᱟᱜ ᱮ ᱵᱚᱪᱚᱱ ᱨᱮ ᱢᱮᱱᱟᱜᱼᱟ᱾ ᱛᱟᱦᱞᱮ ᱱᱚᱣᱟ ᱡᱚᱠᱷᱚᱱ ᱟᱵᱚ ᱟᱵᱚᱨᱛᱚᱱ ᱵᱚᱱ ᱠᱚᱨᱟᱣᱟ, ᱛᱟᱦᱞᱮ ᱵᱤᱫᱷᱮᱭᱚ ᱫᱚ ᱩᱫᱽᱫᱮᱥᱥᱚ ᱨᱮ ᱦᱤᱡᱩᱜᱼᱟ, ᱩᱫᱽᱫᱮᱥᱥᱚ ᱵᱤᱫᱷᱮᱭᱚ ᱨᱮ ᱪᱟᱞᱟᱜᱼᱟ, ᱤᱱᱟᱹᱜᱮ ᱛᱟᱦᱮᱱᱟ᱾ ᱟᱨ ᱡᱩᱠᱛᱤ ᱟᱹᱭᱟᱹᱛ ᱨᱮ ᱡᱟᱦᱟᱸ ᱯᱚᱫ ᱵᱮᱯᱚ ᱵᱟᱝ ᱠᱟᱱᱟ, ᱥᱤᱫᱽᱫᱷᱟᱱᱛᱚ ᱨᱮᱱᱟᱜ ᱛᱤᱥ ᱦᱚᱸ ᱵᱟᱭ ᱵᱮᱯᱚ ᱫᱟᱲᱮᱭᱟᱜᱼᱟ᱾ ᱱᱚᱣᱟ ᱫᱚ ᱟᱵᱚ ᱟᱵᱚᱨᱛᱚᱱ ᱨᱮᱱᱟᱜ ᱟᱹᱨᱤ᱾ ᱛᱟᱦᱞᱮ ᱚᱱᱟ ᱟᱹᱨᱤ ᱞᱮᱠᱟᱛᱮ ᱟᱵᱚ ᱵᱚᱱ ᱠᱚᱨᱟᱣ ᱞᱮᱜᱮ᱾ ᱛᱟᱦᱞᱮ ᱟᱨ ᱡᱮᱦᱮᱛᱩ ᱱᱚᱜᱼᱚᱭ ᱱᱚᱰᱮ ᱪᱮᱫ ᱧᱮᱞᱚᱜ ᱠᱟᱱᱟ? ᱯᱩᱥᱤ ᱟᱨ ᱢᱟᱨᱡᱟᱨ, ᱱᱚᱣᱟ ᱠᱤᱱ ᱵᱟᱨᱭᱟ ᱟᱹᱲᱟᱹ, ᱱᱚᱣᱟ ᱠᱤᱱ ᱵᱟᱨᱭᱟ ᱟᱹᱲᱟᱹ ᱫᱚ ᱤᱱᱟᱹᱜᱮ ᱵᱩᱡᱷᱟᱹᱜᱼᱟ᱾ ᱯᱩᱥᱤ ᱢᱮᱱᱮᱫ ᱟᱨ ᱢᱟᱨᱡᱟᱨ, ᱢᱟᱨᱡᱟᱨ ᱢᱮᱱᱮᱫ ᱯᱩᱥᱤ᱾ ᱛᱟᱦᱞᱮ ᱩᱫᱽᱫᱮᱥᱥᱚ ᱟᱨ ᱵᱤᱫᱷᱮᱭᱚ ᱫᱚᱦᱲᱟ ᱜᱮ ᱠᱤᱱᱛᱩ ᱵᱮᱣᱦᱟᱨᱚᱜ ᱠᱟᱱᱟ᱾ ᱪᱮᱫ ᱞᱮᱠᱟ? ᱡᱮ ᱥᱟᱱᱟᱢ ᱢᱟᱨᱡᱟᱨ ᱠᱚ ᱦᱩᱭᱩᱜ ᱠᱟᱱᱟ ᱯᱩᱥᱤ᱾ ᱱᱚᱣᱟ ᱦᱚᱸ ᱟᱵᱚᱣᱟᱜ ᱮ ᱵᱚᱪᱚᱱ᱾ ᱛᱟᱦᱞᱮ ᱱᱚᱰᱮ ᱵᱚᱱ ᱧᱮᱞᱟ ᱡᱮ ᱯᱚᱨᱤᱢᱟᱱ ᱢᱤᱫ ᱜᱮ ᱢᱮᱱᱟᱜ ᱟᱠᱟᱫᱟ, ᱩᱫᱽᱫᱮᱥᱥᱚ ᱵᱤᱫᱷᱮᱭᱚ ᱨᱮ ᱥᱮᱱ ᱟᱠᱟᱱᱟ, ᱟᱵᱟᱨ ᱱᱚᱰᱮᱱᱟᱜ ᱵᱤᱫᱷᱮᱭᱚ ᱩᱫᱽᱫᱮᱥᱥᱚ ᱨᱮ ᱦᱮᱡ ᱟᱠᱟᱱᱟ᱾ ᱧᱮᱞᱟᱵᱚᱱ ᱤᱱᱟᱹ ᱠᱟᱛᱷᱟ ᱜᱮ, ᱱᱚᱜᱼᱚᱭ ᱤᱱᱟᱹ ᱠᱟᱛᱷᱟ ᱜᱮ ᱱᱚᱰᱮ ᱪᱤᱠᱟᱹᱣ ᱠᱟᱱᱟ? ᱫᱚᱦᱲᱟ ᱵᱮᱣᱦᱟᱨ ᱠᱟᱱᱟ ᱤᱱᱟᱹ ᱠᱟᱛᱷᱟ ᱜᱮ᱾ ᱛᱟᱦᱞᱮ ᱱᱚᱜᱼᱚᱭ ᱡᱮ ᱩᱫᱽᱫᱮᱥᱥᱚ ᱟᱨ ᱵᱤᱫᱷᱮᱭᱚ ᱫᱚᱦᱲᱟ ᱵᱮᱣᱦᱟᱨ ᱮᱱᱟ, ᱛᱟᱦᱞᱮ ᱱᱚᱝᱠᱟᱱ ᱠᱷᱮᱛᱨᱚ ᱨᱮᱦᱚᱸ ᱟᱵᱚ ᱪᱮᱫ ᱵᱚᱱ ᱧᱮᱞᱟ? ᱡᱮ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱠᱚᱨᱟᱣ ᱦᱩᱭᱩᱜᱼᱟ᱾ ᱛᱟᱦᱞᱮ ᱮ ᱵᱚᱪᱚᱱ ᱨᱮᱱᱟᱜ ᱟᱵᱚᱨᱛᱚᱱ ᱮ ᱵᱚᱪᱚᱱ ᱜᱮᱵᱚᱱ ᱧᱟᱢᱟ᱾ ᱛᱟᱦᱞᱮ ᱚᱱᱟ ᱫᱚ ᱦᱩᱭᱩᱜ ᱠᱟᱱᱟ ᱟᱵᱚ ᱟᱵᱚᱨᱛᱚᱱᱤᱭᱚ, ᱟᱨ ᱚᱱᱟ ᱫᱚ ᱟᱵᱚᱨᱛᱤᱛᱚ᱾ ᱛᱟᱦᱞᱮ ᱫᱚᱥᱟᱨ ᱦᱩᱭᱱᱟ᱾ ᱛᱮᱥᱟᱨ ᱨᱮᱵᱚᱱ ᱧᱮᱞᱟ ᱡᱮ ᱟᱵᱚᱨᱛᱚᱱᱤᱭᱚ ᱟᱹᱭᱟᱹᱛ ᱡᱩᱫᱤ ᱪᱮᱫ ᱢᱤᱫᱴᱟᱝ ᱫᱷᱟᱨᱚᱱᱟ ᱡᱩᱫᱤ ᱥᱚᱫᱚᱨᱟ, ᱛᱟᱦᱞᱮ ᱟᱵᱚᱨᱛᱚᱱᱤᱭᱚ ᱟᱹᱭᱟᱹᱛ ᱢᱮᱱᱫᱚ ᱱᱚᱣᱟᱴᱟᱜ ᱡᱩᱠᱛᱤ ᱟᱹᱭᱟᱹᱛ, ᱯᱳᱭᱞᱳ ᱨᱮᱱᱟᱜ ᱡᱩᱠᱛᱤ ᱟᱹᱭᱟᱹᱛ ᱡᱩᱫᱤ ᱢᱤᱫᱴᱟᱝ ᱫᱷᱟᱨᱚᱱᱟᱭ ᱥᱚᱫᱚᱨ, ᱛᱟᱦᱞᱮ ᱠᱷᱟᱱ ᱩᱱ ᱦᱚᱸ ᱪᱮᱫ ᱦᱩᱭᱩᱜᱼᱟ? ᱩᱱ ᱦᱚᱸ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱠᱚᱨᱟᱣ ᱥᱚᱢᱵᱷᱚᱵ᱾ ᱛᱟᱦᱞᱮ ᱱᱚᱜᱼᱚ ᱱᱟ ᱯᱮᱭᱟ ᱠᱷᱮᱛᱨᱚ ᱨᱮ ᱟᱵᱚᱣᱟᱜ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱟᱵᱚ ᱵᱚᱱ ᱠᱚᱨᱟᱣ ᱫᱟᱲᱮᱭᱟᱜᱼᱟ᱾ ᱟᱨ ᱛᱮᱥᱟᱨ ᱨᱮᱱᱟᱜ ᱫᱚ ᱪᱮᱫ? ᱛᱮᱥᱟᱨ ᱨᱮᱱᱟᱜ ᱫᱚ ᱪᱮᱫ? ᱟᱵᱚᱨᱛᱚᱱᱤᱭᱚ ᱟᱹᱭᱟᱹᱛ ᱡᱩᱫᱤ ᱢᱤᱫᱴᱟᱝ ᱫᱷᱟᱨᱚᱱᱟᱭ ᱥᱚᱫᱚᱨᱟ, ᱛᱟᱦᱞᱮ ᱠᱷᱟᱱ ᱚᱱᱟ ᱫᱚ ᱟᱵᱚ ᱫᱚ ᱚᱱᱟᱴᱟᱜ ᱡᱩᱠᱛᱤ ᱟᱹᱭᱟᱹᱛ ᱫᱚ ᱟᱵᱚᱨᱛᱚᱱ ᱠᱚᱨᱟᱣ ᱥᱚᱢᱚᱭ ᱮ ᱵᱚᱪᱚᱱ ᱜᱮᱵᱚᱱ ᱧᱟᱢᱟ, ᱥᱮ ᱮ ᱵᱚᱪᱚᱱ ᱜᱮ ᱦᱩᱭᱩᱜᱼᱟ᱾ ᱛᱟᱦᱞᱮ ᱚᱱᱠᱟᱱᱟᱜ ᱢᱤᱫᱴᱟᱝ ᱫᱟᱹᱭᱠᱟᱹ ᱟᱵᱚ ᱵᱚᱱ ᱧᱮᱞ ᱞᱮᱜᱮ ᱡᱮ ᱛᱮᱥᱟᱨ ᱨᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱵᱩᱫᱽᱫᱷᱤᱢᱟᱱ᱾ ᱱᱚᱣᱟ ᱟᱵᱚᱣᱟᱜ ᱮ ᱵᱚᱪᱚᱱ ᱢᱮᱱᱟᱜᱼᱟ᱾ ᱛᱟᱦᱞᱮ ᱱᱚᱰᱮ ᱪᱮᱫ ᱧᱮᱞᱚᱜ ᱠᱟᱱᱟ ᱡᱮ ᱢᱤᱫᱴᱟᱝ ᱫᱷᱟᱨᱚᱱᱟᱭ ᱥᱚᱫᱚᱨ ᱮᱫᱟ᱾ ᱪᱮᱫ ᱫᱷᱟᱨᱚᱱᱟ? ᱚᱱᱟ ᱫᱚ ᱦᱩᱭᱩᱜ ᱠᱟᱱᱟ ᱡᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ ᱱᱩᱠᱩ ᱫᱚ ᱵᱩᱫᱽᱫᱷᱤᱢᱟᱱ ᱠᱟᱱᱟ ᱠᱚ, ᱚᱱᱟ ᱫᱚ ᱢᱤᱫᱴᱟᱝ ᱫᱷᱟᱨᱚᱱᱟᱭ ᱥᱚᱫᱚᱨ ᱟᱠᱟᱫᱟ᱾ ᱛᱟᱦᱞᱮ ᱱᱚᱜᱼᱚᱭ ᱡᱮ ᱫᱷᱟᱨᱚᱱᱟᱭ ᱥᱚᱫᱚᱨ ᱮᱫᱟ, ᱱᱚᱜᱼᱚ ᱱᱚᱝᱠᱟᱱ ᱟᱹᱭᱟᱹᱛ ᱡᱩᱫᱤ ᱛᱟᱦᱮᱱᱟ, ᱮᱸᱰᱮᱠᱷᱟᱱ ᱚᱱᱟ ᱪᱮᱫ ᱪᱤᱠᱟᱹ ᱦᱩᱭᱩᱜᱼᱟ? ᱚᱱᱟ ᱫᱚ ᱮ ᱵᱚᱪᱚᱱ ᱨᱮᱜᱮ ᱠᱚᱨᱟᱣ ᱦᱩᱭᱩᱜᱼᱟ᱾ ᱟᱨ ᱮ ᱵᱚᱪᱚᱱ ᱨᱮ ᱠᱚᱨᱟᱣ ᱞᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱢᱤᱫᱴᱟᱝ ᱥᱚᱨᱚᱞ ᱟᱵᱚᱨᱛᱚᱱ ᱦᱩᱭᱩᱜᱼᱟ᱾ ᱪᱮᱫ ᱵᱚᱱ ᱠᱚᱨᱟᱣ ᱫᱟᱲᱮᱭᱟᱜᱼᱟ ᱛᱟᱦᱞᱮ? ᱡᱮ ᱥᱟᱱᱟᱢ ᱵᱩᱫᱽᱫᱷᱤᱢᱟᱱ ᱡᱤᱵᱽ ᱠᱚ ᱦᱩᱭᱩᱜ ᱠᱟᱱᱟ ᱢᱟᱹᱱᱢᱤ, ᱮ ᱵᱚᱪᱚᱱ ᱵᱚᱱ ᱠᱚᱨᱟᱣ ᱫᱟᱲᱮᱭᱟᱜᱼᱟ᱾ ᱛᱟᱦᱞᱮ ᱡᱮ ᱥᱟᱱᱟᱢ ᱵᱩᱫᱽᱫᱷᱤᱢᱟᱱ ᱡᱤᱵᱽ ᱠᱚ ᱦᱩᱭᱩᱜ ᱠᱟᱱᱟ ᱢᱟᱹᱱᱢᱤ᱾ ᱱᱚᱣᱟ ᱫᱚ ᱢᱤᱫᱴᱟᱝ ᱫᱷᱟᱨᱚᱱᱟᱭ ᱥᱚᱫᱚᱨ ᱟᱠᱟᱫᱟ᱾ ᱛᱟᱦᱞᱮ ᱱᱚᱜᱼᱚ ᱱᱟ ᱯᱮᱭᱟ ᱠᱷᱮᱛᱨᱚ ᱨᱮ ᱟᱵᱚ ᱮ ᱵᱚᱪᱚᱱ ᱨᱮᱱᱟᱜ ᱪᱮᱫ, ᱮ ᱵᱚᱪᱚᱱ ᱟᱵᱚ ᱥᱚᱨᱚᱞ ᱟᱵᱚᱨᱛᱚᱱ ᱵᱚᱱ ᱠᱚᱨᱟᱣ ᱫᱟᱲᱮᱭᱟᱜᱼᱟ᱾ ᱦᱩᱭᱱᱟ? ᱛᱟᱦᱞᱮ ᱱᱚᱰᱮ ᱟᱵᱚ ᱪᱮᱫ ᱵᱚᱱ ᱞᱟᱹᱭ ᱫᱟᱲᱮᱭᱟᱜᱼᱟ ᱡᱮ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱥᱚᱢᱵᱷᱚᱵ, ᱢᱮᱱᱠᱷᱟᱱ ᱯᱮᱭᱟ ᱠᱷᱮᱛᱨᱚ ᱨᱮ᱾ ᱢᱤᱫ ᱫᱚ ᱦᱩᱭᱩᱜ ᱠᱟᱱᱟ ᱡᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱟᱨ ᱵᱤᱫᱷᱮᱭ ᱡᱩᱫᱤ ᱵᱤᱥᱤᱥᱴᱚ ᱧᱩᱱᱩᱢ ᱯᱟᱹᱨᱤᱥ ᱟᱹᱲᱟᱹ ᱛᱟᱦᱮᱱᱟ, ᱮᱸᱰᱮᱠᱷᱟᱱ ᱮ ᱵᱚᱪᱚᱱ ᱠᱷᱚᱱᱟᱜ ᱮ ᱵᱚᱪᱚᱱ ᱜᱮ ᱠᱚᱨᱟᱣ ᱦᱩᱭᱩᱜᱼᱟ᱾ ᱫᱚᱥᱟᱨ ᱫᱚ ᱦᱩᱭᱩᱜ ᱠᱟᱱᱟ ᱩᱫᱽᱫᱮᱥᱥᱚ ᱟᱨ ᱵᱤᱫᱷᱮᱭ ᱡᱩᱫᱤ ᱫᱚᱦᱲᱟ ᱵᱮᱣᱦᱟᱨᱚᱜᱼᱟ, ᱮᱸᱰᱮᱠᱷᱟᱱ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱮ ᱵᱚᱪᱚᱱ ᱜᱮ ᱠᱚᱨᱟᱣ ᱦᱩᱭᱩᱜᱼᱟ᱾ ᱡᱩᱫᱤ ᱟᱵᱚᱨᱛᱚᱱᱤᱭᱚ ᱟᱹᱭᱟᱹᱛ ᱫᱷᱟᱨᱚᱱᱟᱭ ᱥᱚᱫᱚᱨᱟ, ᱮᱸᱰᱮᱠᱷᱟᱱ ᱚᱱᱟ ᱦᱚᱸ ᱪᱮᱫ ᱪᱤᱠᱟᱹ ᱦᱩᱭᱩᱜᱼᱟ? ᱮ ᱵᱚᱪᱚᱱ ᱠᱷᱚᱱᱟᱜ ᱮ ᱵᱚᱪᱚᱱ ᱨᱮᱜᱮ ᱥᱚᱨᱚᱞ ᱟᱵᱚᱨᱛᱚᱱ ᱠᱚᱨᱟᱣ ᱦᱩᱭᱩᱜᱼᱟ᱾ ᱥᱚᱨᱚᱞ ᱟᱵᱚᱨᱛᱚᱱ ᱨᱮᱱᱟᱜ ᱢᱮᱱᱮᱫ ᱫᱚ ᱦᱩᱭᱩᱜ ᱠᱟᱱᱟ ᱡᱮ ᱥᱚᱨᱚᱞ ᱟᱵᱚᱨᱛᱚᱱ ᱢᱮᱱᱛᱮ ᱵᱩᱡᱷᱟᱹᱜᱼᱟ ᱡᱮ ᱡᱟᱦᱟᱸ ᱠᱚ ᱡᱩᱠᱛᱤ ᱟᱹᱭᱟᱹᱛ ᱥᱮ ᱡᱟᱦᱟᱸ ᱟᱵᱚᱨᱛᱚᱱ ᱨᱮ ᱯᱚᱨᱤᱢᱟᱱ ᱢᱤᱫ ᱜᱮ ᱛᱟᱦᱮᱱᱟ, ᱚᱱᱟ ᱫᱚ ᱦᱩᱭᱩᱜ ᱠᱟᱱᱟ ᱥᱚᱨᱚᱞ ᱟᱵᱚᱨᱛᱚᱱ᱾ ᱟᱨ ᱚᱥᱚᱨᱚᱞ ᱟᱵᱚᱨᱛᱚᱱ ᱫᱚ ᱦᱩᱭᱩᱜ ᱠᱟᱱᱟ ᱡᱟᱦᱟᱸ ᱠᱚ ᱡᱩᱠᱛᱤ ᱟᱹᱭᱟᱹᱛ ᱨᱮ ᱯᱚᱨᱤᱢᱟᱱ ᱵᱷᱮᱜᱟᱨᱚᱜᱼᱟ, ᱚᱱᱟ ᱫᱚ ᱦᱩᱭᱩᱜ ᱠᱟᱱᱟ ᱪᱮᱫ? ᱚᱥᱚᱨᱚᱞ ᱟᱵᱚᱨᱛᱚᱱ᱾ ᱦᱩᱭᱱᱟ? ᱛᱟᱦᱞᱮ ᱱᱚᱰᱮ ᱠᱷᱚᱱ ᱟᱵᱚ ᱵᱚᱱ ᱵᱩᱡᱷᱟᱹᱣ ᱠᱮᱫᱟ ᱡᱮ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱫᱚ ᱥᱚᱢᱵᱷᱚᱵ ᱠᱟᱱᱟ᱾ ᱛᱚ ᱚᱱᱟ ᱚᱠᱟ ᱚᱠᱟ ᱠᱷᱮᱛᱨᱮ ᱨᱮ ᱥᱚᱢᱵᱷᱚᱵ, ᱚᱱᱟ ᱦᱚᱸᱵᱚᱱ ᱧᱮᱞ ᱠᱮᱜᱼᱟ᱾ ᱛᱚ ᱟᱥᱚᱜ ᱠᱟᱹᱱᱟᱹᱧ ᱱᱚᱣᱟ ᱥᱟᱱᱟᱢ ᱠᱚᱯᱮ ᱵᱩᱡᱷᱟᱹᱣ ᱫᱟᱲᱮᱭᱟᱫᱟ᱾ ᱛᱚ ᱱᱚᱣᱟ ᱯᱟᱴ ᱫᱚ ᱮᱱᱠᱷᱟᱱ ᱱᱩᱱᱟᱹᱜ ᱜᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱮᱱᱠᱷᱟᱱ ᱥᱟᱱᱟᱢ ᱠᱚᱜᱮ ᱡᱚᱦᱟᱨ᱾